ᱡᱚᱦᱟᱨ ᱜᱮ ᱥᱟᱱᱟᱢ ᱠᱚ, ᱛᱮᱦᱮᱧᱟᱜ ᱱᱟᱣᱟ ᱵᱷᱤᱰᱤᱭᱳ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱫᱚ UG 5th ᱥᱮᱢ 502 ᱯᱮᱯᱟᱨ ᱨᱮᱱᱟᱜ ᱥᱟᱱᱛᱟᱞᱤ ᱰᱨᱟᱢᱟ ᱞᱤᱴᱟᱨᱮᱪᱟᱨ ᱠᱷᱚᱱ ᱠᱚᱥᱪᱮᱱ ᱮᱱᱰ ᱟᱱᱥᱟᱨ ᱞᱟᱹᱭ ᱛᱮᱵᱚᱱ ᱜᱟᱞᱚᱪᱟ᱾ ᱛᱟᱦᱞᱮ ᱪᱚᱞᱚ ᱞᱟᱦᱟ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱪᱷᱚᱛᱚᱨᱯᱚᱛᱤ ᱠᱤᱥᱠᱩᱨᱟᱡᱽ ᱜᱟᱭᱟᱱ ᱨᱮ ᱢᱮᱱᱟᱭ ᱵᱟᱹᱵᱩ ᱨᱟᱭ ᱚᱲᱟᱜ ᱮᱨᱟᱦᱟᱜ ᱧᱩᱛᱩᱢ ᱪᱮᱫ? ᱛᱮᱞᱟ ᱥᱩᱨᱚᱡᱽᱢᱩᱱᱤ᱾ ᱵᱤᱨᱥᱟ ᱫᱚ ᱛᱤᱱᱟᱹᱜ ᱥᱟᱞ ᱨᱮ ᱟᱨ ᱚᱠᱟᱨᱮ ᱜᱚᱡ ᱞᱮᱱᱟᱭ? ᱛᱮᱞᱟ 9 ᱡᱩᱱ 1900 ᱥᱟᱞ ᱨᱟᱸᱪᱤ ᱡᱤᱦᱚᱞᱠᱷᱟᱱᱟ ᱨᱮ᱾ ᱠᱤᱥᱠᱩᱨᱟᱡᱽ ᱠᱩᱣᱟᱹᱨᱤᱭᱟᱜ ᱧᱩᱛᱩᱢ ᱫᱚ ᱪᱮᱫ ᱛᱟᱦᱮᱸ ᱠᱟᱱᱟ? ᱛᱮᱞᱟ ᱥᱚᱵᱚᱨᱤ᱾ ᱵᱟᱫᱚᱞᱤ ᱠᱚᱭᱰᱟ ᱜᱟᱭᱟᱱ ᱨᱮ ᱵᱟᱫᱚᱞᱤ ᱟᱨ ᱠᱚᱭᱰᱟ ᱫᱚ ᱚᱠᱟ ᱨᱮᱠᱚ ᱞᱟᱹᱲᱦᱟᱹᱭ ᱞᱮᱱᱟ? ᱛᱮᱞᱟ ᱛᱤᱞᱟᱹᱭᱟᱠᱟ ᱞᱟᱹᱲᱦᱟᱹᱭ ᱴᱟᱺᱰᱤ ᱨᱮᱠᱚ ᱞᱟᱹᱲᱦᱟᱹᱭ ᱞᱮᱱᱟ᱾ ᱵᱤᱨ ᱵᱤᱠᱨᱚᱢ ᱫᱚ ᱫᱤᱥᱚᱢ ᱦᱚᱲ ᱛᱮᱠᱚ ᱪᱷᱚᱛᱚᱨᱯᱚᱛᱤ ᱠᱮᱫᱮ ᱨᱮ ᱪᱮᱫ ᱧᱩᱛᱩᱢ ᱛᱮᱠᱚ ᱧᱩᱢ ᱟᱹᱨᱩ ᱞᱮᱫᱮᱭᱟ? ᱛᱮᱞᱟ ᱵᱟᱫᱚᱢ ᱨᱟᱡᱽ ᱥᱨᱤᱢᱟᱱ᱾ ᱵᱤᱨᱥᱟ ᱢᱩᱱᱰᱟ ᱦᱟᱜ ᱟᱯᱟᱛ ᱧᱩᱛᱩᱢ ᱫᱚ ᱪᱮᱫ ᱛᱟᱦᱮᱸ ᱠᱟᱱᱟ? ᱛᱮᱞᱟ ᱥᱩᱜᱽᱱᱟ ᱢᱩᱱᱰᱟ᱾ ᱤᱱᱟᱹ ᱛᱟᱭᱚᱢ ᱫᱤᱥᱚᱢ ᱯᱷᱩᱨᱜᱟᱹᱞ ᱢᱟᱲᱟᱝ ᱥᱟᱱᱛᱟᱲᱤ ᱥᱟᱶᱦᱮᱫ ᱨᱮᱱᱟᱜ ᱢᱤᱫᱴᱟᱝ ᱜᱟᱭᱟᱱ ᱧᱩᱛᱩᱢ ᱚᱞ ᱢᱮ᱾ ᱛᱮᱞᱟ ᱵᱤᱫᱩ ᱪᱟᱸᱫᱟᱱ᱾ ᱵᱤᱨ ᱵᱤᱨᱥᱟᱹ ᱜᱟᱭᱟᱱ ᱨᱮ ᱢᱮᱱᱟᱭ ᱨᱚᱱᱚᱜᱟᱸᱣ ᱨᱮᱱ ᱡᱚᱢᱤᱫᱟᱨᱟᱜ ᱧᱩᱛᱩᱢ ᱫᱚ ᱪᱮᱫ? ᱛᱮᱞᱟ ᱡᱚᱜᱽᱢᱳᱦᱚᱱ ᱥᱤᱝ᱾ ᱵᱟᱫᱚᱞᱤ ᱠᱚᱭᱰᱟ ᱜᱟᱭᱟᱱ ᱨᱮ ᱚᱠᱚᱭ ᱫᱚ ᱡᱟᱦᱮᱨ ᱮᱨᱟᱦᱟᱜ ᱫᱚᱨᱥᱚᱱ ᱮ ᱧᱟᱢ ᱞᱮᱫᱟ? ᱛᱮᱞᱟ ᱯᱚᱨᱜᱚᱱ᱾ ᱵᱤᱨ ᱵᱤᱨᱥᱟᱹ ᱜᱟᱭᱟᱱ ᱫᱚ ᱛᱤᱥ ᱯᱩᱭᱞᱩ ᱪᱷᱟᱯᱟ ᱟᱠᱟᱱᱟ? ᱛᱮᱞᱟ 2007 ᱥᱟᱞ ᱨᱮᱱᱟᱜ ᱢᱟᱨᱪ ᱢᱟᱥ ᱨᱮ᱾ ᱨᱟᱡᱽᱠᱩᱣᱟᱹᱨᱤ ᱫᱚ ᱪᱮᱫᱟᱜ ᱫᱟᱜ ᱫᱟᱠᱟᱭ ᱵᱟᱹᱠᱤ ᱞᱮᱫᱟ? ᱛᱮᱞᱟ ᱢᱤᱫ ᱫᱤᱱ ᱦᱤᱞᱳᱜ ᱵᱟᱥᱠᱮᱭᱟᱜ ᱵᱮᱲᱟ ᱫᱤᱱᱟᱹᱢ ᱦᱤᱞᱳᱜ ᱞᱮᱠᱟᱜᱮ ᱦᱤᱥᱤ ᱜᱚᱜ ᱢᱚᱦᱟᱨᱟᱱᱤ ᱥᱟᱶᱛᱮ ᱨᱟᱡᱽᱠᱩᱣᱟᱹᱨᱤ ᱥᱚᱵᱚᱨᱤ ᱫᱚ ᱠᱟᱹᱥᱟᱹᱭ ᱜᱟᱰᱟ ᱛᱮ ᱩᱢᱩᱜ ᱮ ᱪᱟᱞᱟᱣ ᱞᱮᱱᱟ᱾ ᱠᱟᱛᱷᱟᱭ ᱩᱢᱩᱜ ᱡᱚᱠᱷᱮᱡ ᱜᱮ ᱢᱚᱡᱽ ᱚᱠᱚᱡ ᱛᱮ ᱪᱮᱛᱟᱱ ᱠᱷᱚᱱ ᱥᱟᱠᱟᱢ ᱛᱮ ᱯᱚᱴᱚᱢ ᱮᱥᱮᱫ ᱟᱠᱟᱫ ᱯᱷᱩᱲᱩᱜ ᱜᱟᱰᱟ ᱜᱟᱰᱟ ᱛᱮ ᱟᱹᱛᱩ ᱦᱤᱡᱩᱜ ᱠᱟᱱ ᱠᱤᱱ ᱧᱮᱞ ᱠᱮᱫᱟ᱾ ᱠᱷᱟᱱ ᱦᱤᱸᱥᱤ ᱜᱚ ᱢᱚᱦᱟᱨᱟᱱᱤ ᱫᱚ ᱨᱟᱡᱽᱠᱩᱣᱟᱹᱨᱤ ᱥᱚᱵᱚᱨᱤ ᱢᱮᱛᱟᱫᱮᱭᱟ, "ᱦᱟᱱᱮ ᱵᱷᱟᱞᱟ ᱵᱤᱴᱤ, ᱪᱮᱫ ᱟᱹᱛᱩ ᱦᱤᱡᱩᱜ ᱠᱟᱱᱟ? ᱢᱟᱥᱮ ᱚᱣᱟᱨ ᱠᱟᱛᱮ ᱞᱟᱝ ᱧᱮᱞᱟ᱾" ᱮᱸᱰᱮᱠᱷᱟᱱ ᱥᱚᱵᱚᱨᱤ ᱨᱟᱡᱽᱠᱩᱣᱟᱹᱨᱤ ᱫᱚ ᱚᱱᱟ ᱯᱷᱩᱲᱩᱜ ᱮ ᱚᱣᱟᱨ ᱠᱮᱫᱟ ᱟᱨ ᱨᱟᱲᱟ ᱠᱟᱛᱮ ᱠᱤᱱ ᱧᱮᱞ ᱠᱮᱫ ᱢᱟ ᱩᱵ ᱠᱟᱱ ᱟᱹᱰᱤ ᱡᱷᱟᱹᱞ, ᱥᱚᱝ ᱠᱮᱫᱟ ᱠᱤᱱ 12 ᱟᱨᱯᱟ᱾ ᱠᱷᱟᱱ ᱠᱟᱛᱷᱟᱭ ᱜᱚ ᱢᱚᱦᱟᱨᱟᱱᱤ ᱫᱚ ᱩᱱᱨᱮ ᱢᱮᱱ ᱠᱮᱫᱟ, "ᱩᱵ ᱜᱮ ᱱᱩᱱᱟᱹᱜ ᱡᱷᱟᱹᱞ ᱛᱟᱭ ᱠᱷᱟᱱ ᱦᱚᱲ ᱛᱮᱫ ᱫᱚᱭ ᱪᱮᱠᱟᱱ ᱞᱮᱠᱟᱱᱟ? ᱱᱚᱣᱟ ᱡᱷᱟᱹᱞ ᱩᱵ ᱫᱚ ᱠᱷᱟᱹᱴᱤ ᱜᱮ ᱡᱟᱦᱟᱸᱭ ᱨᱟᱡᱽᱠᱩᱣᱟᱹᱨᱟᱜ ᱠᱟᱱ ᱪᱚᱝ ᱪᱮᱫ ᱪᱚ᱾ ᱟᱢ ᱞᱟᱹᱜᱤᱫ ᱦᱚᱸ ᱴᱤ ᱱᱚᱝᱠᱟᱱ ᱡᱟᱶᱟᱭ ᱜᱮᱵᱚᱱ ᱧᱟᱢ ᱞᱮᱠᱚ ᱠᱷᱟᱱ ᱠᱷᱩᱵ ᱵᱮᱱ ᱡᱩᱲᱤ ᱠᱚᱜᱼᱟ᱾" ᱱᱚᱜᱼᱚᱭ ᱱᱚᱰᱮ ᱜᱮ ᱠᱟᱛᱷᱟ ᱨᱮᱭᱟᱜ ᱢᱮᱨᱟ ᱛᱮᱫ ᱫᱚ᱾ ᱟᱫᱚ ᱵᱟᱝᱢᱟ ᱥᱚᱵᱚᱨᱤ ᱨᱟᱡᱽᱠᱩᱣᱟᱹᱨᱤ ᱫᱚ ᱩᱱ ᱨᱮᱜᱮᱭ ᱢᱮᱱ ᱠᱮᱫᱟ, "ᱛᱤᱱ ᱦᱟᱹᱵᱤᱡ ᱱᱚᱣᱟ ᱩᱵ ᱟᱹᱱᱤᱡ ᱡᱟᱶᱟᱭ ᱵᱟᱭ ᱧᱟᱢᱚᱜᱼᱟ, ᱩᱱ ᱦᱟᱹᱵᱤᱡ ᱫᱟᱜ ᱫᱟᱠᱟᱧ ᱵᱟᱹᱜᱤᱭᱟ᱾" ᱟᱨ ᱮᱱ ᱦᱤᱞᱳᱜ ᱠᱷᱚᱱ ᱜᱮ ᱫᱟᱜ ᱫᱟᱠᱟᱭ ᱵᱟᱹᱜᱤᱭᱟᱫᱟ᱾ ᱵᱟᱹᱵᱩ ᱨᱟᱭ ᱫᱚ ᱚᱠᱚᱭ ᱴᱷᱮᱱ ᱞᱩᱛᱩᱨ ᱮ ᱯᱮᱴᱮᱨ ᱦᱚᱪᱚ ᱞᱮᱱᱟ? ᱛᱮᱞᱟ, ᱵᱤᱨ ᱵᱤᱠᱨᱚᱢ ᱨᱮᱱ ᱵᱟᱹᱦᱩ ᱦᱤᱨᱟᱹᱢᱚᱱᱤ ᱴᱷᱮᱱ ᱠᱷᱚᱱ᱾ ᱤᱱᱟᱹ ᱛᱟᱭᱚᱢ ᱵᱤᱨ ᱵᱤᱨᱥᱟ ᱜᱟᱭᱟᱱ ᱫᱚ ᱚᱠᱟ ᱞᱮᱠᱟᱱ ᱜᱟᱭᱟᱱ ᱠᱟᱱᱟ? ᱛᱮᱞᱟ ᱦᱩᱞ ᱜᱟᱭᱟᱱ ᱠᱟᱱᱟ᱾ ᱥᱴᱨᱮᱴᱯᱷᱤᱞᱰ ᱫᱚ ᱚᱠᱚᱭ ᱛᱟᱦᱮᱸ ᱠᱟᱱᱟ? ᱛᱮᱞᱟ ᱪᱷᱳᱴᱳᱱᱟᱜᱽᱯᱩᱨ ᱨᱮᱱ ᱠᱚᱢᱤᱥᱚᱱᱟᱨ᱾ ᱵᱤᱨ ᱵᱤᱨᱥᱟ ᱜᱟᱭᱟᱱ ᱨᱮ ᱜᱩᱨᱩ ᱦᱟᱲᱟᱢ ᱫᱚ ᱚᱠᱚᱭ ᱛᱟᱦᱮᱸ ᱠᱟᱱᱟ? ᱛᱮᱞᱟ ᱟᱱᱚᱱᱫᱚ᱾ ᱟᱢᱤᱡ ᱜᱤᱫᱽᱨᱟᱹ ᱫᱚ ᱵᱟᱭ ᱜᱚᱡ ᱟᱠᱟᱱᱟ, ᱱᱚᱣᱟ ᱠᱟᱛᱷᱟ ᱫᱚ ᱚᱠᱟ ᱜᱟᱭᱟᱱ ᱨᱮᱭᱟᱜ ᱠᱟᱱᱟ? ᱛᱮᱞᱟ ᱵᱤᱨ ᱵᱤᱨᱥᱟ ᱜᱟᱭᱟᱱ ᱨᱮᱭᱟᱜ ᱠᱟᱱᱟ᱾ ᱵᱤᱨᱥᱟ ᱢᱩᱱᱰᱟ ᱦᱟᱜ ᱟᱛᱳ ᱧᱩᱛᱩᱢ ᱫᱚ ᱪᱮᱫ ᱛᱟᱦᱮᱸ ᱠᱟᱱᱟ? ᱛᱮᱞᱟ ᱩᱞᱤ ᱟᱛᱳ᱾ ᱵᱟᱫᱚᱞᱤ ᱠᱚᱭᱰᱟ ᱜᱟᱭᱟᱱ ᱫᱚ ᱚᱠᱟ ᱞᱮᱠᱟᱱ ᱜᱟᱭᱟᱱ ᱠᱟᱱᱟ? ᱛᱮᱞᱟ ᱥᱟᱦᱤᱛᱭᱤᱠ ᱳᱭᱛᱤᱦᱟᱥᱤᱠ ᱜᱟᱭᱟᱱ ᱠᱟᱱᱟ᱾ ᱵᱤᱨ ᱵᱤᱨᱥᱟ ᱜᱟᱭᱟᱱ ᱫᱚ ᱚᱠᱚᱭᱟᱜ ᱚᱞ ᱠᱟᱱᱟ? ᱛᱮᱞᱟ ᱨᱚᱵᱤᱞᱟᱞ ᱴᱩᱰᱩᱣᱟᱜ ᱚᱞ ᱠᱟᱱᱟ᱾ ᱪᱷᱚᱛᱚᱨᱯᱚᱛᱤ ᱠᱤᱥᱠᱩᱨᱟᱡᱽ ᱜᱟᱭᱟᱱ ᱫᱚ ᱛᱤᱥ ᱩᱪᱷᱟᱹᱱ ᱞᱮᱱᱟ? ᱛᱮᱞᱟ 2010 ᱥᱟᱞ ᱨᱮ ᱩᱪᱷᱟᱹᱱ ᱞᱮᱱᱟ᱾ ᱠᱩᱠᱞᱤ, ᱢᱟᱛ ᱫᱚ ᱚᱠᱚᱭᱮ ᱛᱟᱦᱮᱸ ᱠᱟᱱᱟ? ᱛᱮᱞᱟ ᱨᱚᱛᱚᱱ ᱥᱚᱨᱫᱟᱨ ᱦᱚᱯᱚᱱ ᱮᱨᱟᱭ ᱛᱟᱦᱮᱸ ᱠᱟᱱᱟ᱾ ᱞᱩᱵᱤᱱ ᱨᱮᱱ ᱪᱷᱩᱴᱠᱤ ᱮᱨᱟ ᱦᱟᱜ ᱧᱩᱛᱩᱢ ᱪᱮᱫ ᱛᱟᱭ? ᱛᱮᱞᱟ ᱥᱩᱢᱤ᱾ ᱦᱩᱱᱫᱩ ᱦᱟᱲᱟᱢ ᱫᱚ ᱚᱠᱚᱭ ᱠᱟᱱᱟᱭ? ᱛᱮᱞᱟ ᱠᱟᱲᱟᱡᱟᱱ᱾ ᱚᱠᱟ ᱜᱟᱰᱟ ᱫᱷᱟᱨᱮ ᱨᱮ ᱪᱷᱚᱛᱚᱨᱯᱚᱛᱤ ᱨᱟᱯᱟᱡᱽ ᱠᱚᱣᱟᱜ ᱜᱟᱲ ᱠᱟᱱᱟ? ᱛᱮᱞᱟ ᱜᱚᱝᱜᱟ ᱜᱟᱰᱟ ᱫᱷᱟᱨᱮ ᱨᱮ᱾ ᱵᱟᱫᱚᱞᱤ ᱠᱚᱭᱰᱟ ᱜᱟᱭᱟᱱ ᱨᱮ ᱢᱮᱱᱟᱭ ᱵᱟᱫᱚᱞᱤ ᱜᱟᱲ ᱨᱮᱱ ᱨᱟᱡᱟ ᱦᱟᱜ ᱧᱩᱛᱩᱢ ᱪᱮᱫ? ᱛᱮᱞᱟ ᱵᱳᱭᱡᱚᱱᱟᱛᱷ ᱥᱤᱝ᱾ ᱢᱚᱛᱷᱩᱨᱟ ᱫᱚ ᱚᱠᱚᱭ ᱛᱟᱦᱮᱸ ᱠᱟᱱᱟ? ᱛᱮᱞᱟ ᱥᱩᱥᱟᱹᱨᱤᱭᱟᱹ ᱦᱟᱣᱥᱤᱭ ᱛᱟᱦᱮᱸ ᱠᱟᱱᱟ᱾ ᱥᱩᱢᱤ ᱥᱟᱶ ᱯᱚᱨᱜᱚᱱᱟᱜ ᱥᱟᱹᱜᱟᱹᱭ ᱫᱚ ᱚᱠᱟ ᱞᱮᱠᱟᱱᱟᱜ ᱠᱟᱱᱟ? ᱛᱮᱞᱟ ᱥᱩᱢᱤ ᱫᱚ ᱯᱚᱨᱜᱚᱱ ᱨᱮᱱ ᱠᱟᱹᱠᱤ ᱟᱭᱳ ᱠᱟᱱᱟᱭ᱾ ᱢᱚᱫᱚᱱ ᱥᱤᱝ ᱫᱚ ᱚᱠᱚᱭ ᱠᱟᱱᱟᱭ? ᱛᱮᱞᱟ ᱡᱚᱨᱯᱤ ᱫᱤᱥᱚᱢ ᱨᱟᱡᱽ ᱨᱮᱱ ᱫᱮᱣᱟᱱ᱾ ᱵᱤᱨ ᱵᱤᱨᱥᱟ ᱜᱟᱭᱟᱱ ᱨᱮ ᱢᱮᱱᱟᱜ ᱠᱤᱱ ᱵᱟᱨᱭᱟ ᱤᱝᱨᱮᱡᱽ ᱥᱟᱦᱮᱵᱟᱜ ᱧᱩᱛᱩᱢ ᱚᱞ ᱢᱮ᱾ ᱛᱮᱞᱟ ᱥᱴᱨᱮᱴᱯᱷᱤᱞᱰ ᱟᱨ ᱯᱷᱚᱨᱵᱮᱥ᱾ ᱠᱷᱟᱸᱰᱮᱨᱟᱭ ᱫᱚ ᱪᱤᱞᱤ ᱯᱟᱹᱨᱥᱤ ᱦᱚᱲᱮ ᱛᱟᱦᱮᱸ ᱠᱟᱱᱟ? ᱛᱮᱞᱟ ᱢᱩᱨᱢᱩ ᱯᱟᱹᱨᱤᱥ ᱦᱚᱲ᱾ ᱦᱤᱨᱟᱹᱢᱩᱱᱤ ᱫᱚ ᱚᱠᱚᱭ ᱨᱮᱱ ᱵᱟᱹᱦᱩᱭ ᱛᱟᱦᱮᱸ ᱠᱟᱱᱟ? ᱛᱮᱞᱟ ᱵᱤᱨ ᱵᱤᱠᱨᱚᱢ ᱨᱮᱱ ᱵᱟᱹᱦᱩᱭ ᱛᱟᱦᱮᱸ ᱠᱟᱱᱟ᱾ ᱵᱟᱫᱚᱞᱤ ᱠᱚᱭᱰᱟ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ ᱴᱷᱟᱹᱠᱩᱨ ᱢᱚᱱᱤᱱᱫᱨᱚ ᱦᱟᱸᱥᱫᱟ ᱦᱟᱜ ᱚᱞ ᱠᱟᱱᱟ᱾ ᱱᱮᱠᱥᱴ ᱠᱚᱥᱪᱮᱱ, ᱠᱤᱥᱠᱩ ᱨᱟᱯᱟᱡᱽ ᱨᱮᱱ ᱦᱚᱯᱚᱱ ᱧᱩᱛᱩᱢ ᱪᱮᱫ ᱛᱟᱦᱮᱸ ᱠᱟᱱᱟ? ᱛᱮᱞᱟ ᱵᱟᱵᱩᱨᱟᱭ᱾ ᱵᱤᱨ ᱵᱤᱠᱨᱚᱢ ᱫᱚ ᱚᱠᱟ ᱜᱟᱲ ᱨᱮᱱ ᱛᱟᱦᱮᱸ ᱠᱟᱱᱟ? ᱛᱮᱞᱟ ᱪᱟᱹᱭ ᱜᱟᱲ ᱨᱮᱱ᱾ ᱵᱟᱫᱚᱞᱤ ᱠᱚᱭᱰᱟ ᱜᱟᱭᱟᱱ ᱯᱩᱛᱷᱤ ᱞᱮᱠᱟᱛᱮ ᱚᱠᱚᱭᱟᱜ ᱡᱟᱸᱜᱟ ᱜᱚᱫᱟ ᱛᱟᱦᱮᱸ ᱠᱟᱱᱟ? ᱛᱮᱞᱟ ᱯᱚᱨᱜᱚᱱᱟ᱾ ᱪᱷᱚᱛᱚᱨᱯᱚᱛᱤ ᱠᱤᱥᱠᱩᱨᱟᱡᱽ ᱜᱟᱭᱟᱱ ᱨᱮ ᱢᱤᱫᱴᱟᱝ ᱪᱚᱨᱤᱛᱟᱜ ᱧᱩᱛᱩᱢ ᱚᱞ ᱢᱮ᱾ ᱛᱮᱞᱟ ᱵᱟᱵᱩᱨᱟᱭ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱱᱟᱢ ᱠᱚ ᱥᱟᱹᱜᱩᱱ ᱡᱚᱦᱟᱨ᱾